ᱱᱤᱨᱢᱟᱭ ᱵᱮᱣᱨᱟ ᱯᱟᱦᱴᱟ ᱠᱷᱚᱱ ᱥᱟᱹᱜᱩᱱ ᱡᱚᱦᱟᱨ᱾ ᱟᱪᱪᱷᱟ, ᱟᱹᱵᱤᱱᱟᱜ ᱩᱯᱨᱩᱢ ᱥᱟᱶᱛᱮ ᱱᱚᱣᱟ ᱵᱤᱡᱮᱛᱟᱲ ᱪᱟᱸᱜᱟ ᱥᱮᱢᱞᱮᱫ ᱨᱮ ᱛᱮᱦᱮᱧ ᱪᱮᱫ ᱠᱷᱟᱹᱛᱤᱨ ᱵᱤᱱ ᱥᱮᱴᱮᱨ ᱟᱠᱟᱱᱟ, ᱚᱱᱟ ᱜᱮ ᱱᱟᱜ ᱠᱷᱟᱴᱚ ᱢᱟᱪᱷᱟ ᱛᱮᱵᱤᱱ ᱞᱟᱹᱭ ᱥᱚᱫᱚᱨ ᱧᱚᱜᱟ᱾ ᱡᱟᱦᱳ, ᱟᱹᱞᱤᱧᱟᱜ ᱧᱩᱛᱩᱢ ᱫᱚ ᱵᱤᱱ ᱠᱩᱞᱤ ᱠᱮᱫ ᱞᱤᱧ ᱠᱷᱟᱱ ᱞᱤᱧ ᱞᱟᱹᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱠᱷᱤᱨᱟᱢ ᱢᱩᱨᱢᱩ, ᱟᱹᱛᱩ ᱦᱮᱥᱮᱞᱰᱤ, ᱯᱳᱥᱴ ᱚᱯᱷᱤᱥ ᱵᱚᱱᱠᱟᱴᱤ, ᱵᱷᱟᱭᱟ ᱵᱤᱡᱮᱛᱟᱲᱟ, ᱯᱤᱲᱠᱷᱚᱱᱛᱚ, ᱵᱷᱚᱸᱡᱽ ᱫᱤᱥᱚᱢ, ᱩᱰᱤᱥᱟ᱾ ᱛᱚᱵᱮ ᱱᱚᱣᱟ ᱪᱟᱸᱜᱟ ᱥᱮᱢᱞᱮᱫ ᱫᱚ ᱱᱚᱣᱟ ᱠᱷᱟᱹᱛᱤᱨ ᱞᱮ ᱦᱮᱡ ᱟᱠᱟᱱᱟ, ᱛᱮᱦᱮᱧ ᱟᱞᱮ ᱦᱮᱥᱮᱞᱰᱤ ᱢᱟᱹᱡᱷᱤ ᱨᱤᱱ ᱦᱚᱯᱚᱱ ᱪᱟᱸᱜᱟ ᱥᱮᱢᱞᱮᱫ ᱦᱤᱡᱩᱜ ᱨᱮᱭᱟᱜ ᱫᱚ ᱞᱟᱹᱠᱛᱤ ᱫᱚ ᱱᱚᱣᱟ ᱠᱟᱱᱟ, ᱴᱟᱹᱝᱜᱤᱭᱟᱹ ᱫᱟᱨᱦᱟ ᱛᱩᱯᱩᱱᱟᱹᱭ ᱜᱷᱟᱴ ᱤᱫᱤ ᱠᱟᱛᱮᱫ᱾ ᱠᱟᱛᱷᱟ ᱫᱚ ᱱᱚᱣᱟ ᱠᱟᱱᱟ, ᱛᱩᱯᱩᱱᱟᱹᱭ ᱜᱷᱟᱴ ᱨᱤᱱᱤᱡ ᱛᱮᱸᱜᱮᱱ ᱜᱩᱨᱩ ᱧᱩᱛᱩᱢᱟᱱ ᱱᱟᱨᱟᱱ ᱢᱟᱨᱰᱤ, ᱱᱩᱠᱤᱱᱟᱜ ᱛᱷᱩᱢ ᱫᱟᱲᱮᱛᱮ, ᱟᱹᱥᱤᱥ ᱫᱟᱲᱮᱛᱮ, ᱵᱚᱸᱜᱟ ᱫᱟᱲᱮᱛᱮ ᱫᱤᱥᱚᱢ ᱡᱟᱠᱟᱛ ᱨᱤᱱ ᱠᱷᱮᱨᱣᱟᱲ ᱦᱚᱯᱚᱱ ᱚᱱᱟ ᱜᱷᱟᱴ ᱨᱮ ᱡᱟᱝ ᱵᱟᱦᱟ ᱤᱫᱤ ᱠᱟᱛᱮ ᱵᱚᱱ ᱛᱩᱯᱩ ᱯᱷᱟᱨᱪᱟᱹᱜ ᱠᱟᱱᱟ᱾ ᱛᱮᱦᱮᱧ ᱩᱱᱤ ᱜᱩᱨᱩᱣᱟᱜ ᱧᱩᱛᱩᱢ ᱵᱟᱝ ᱠᱟᱛᱮᱫ ᱟᱨ ᱢᱤᱫᱴᱟᱝ ᱜᱩᱨᱩᱣᱟᱜ ᱧᱩᱛᱩᱢ ᱠᱷᱚᱫᱟ ᱟᱠᱟᱱᱟ ᱠᱷᱟᱹᱛᱤᱨ ᱟᱞᱮ ᱪᱟᱸᱜᱟ ᱥᱮᱢᱞᱮᱫ ᱞᱮ ᱥᱮᱴᱮᱨ ᱟᱠᱟᱱᱟ᱾ ᱟᱯᱮ ᱫᱚ ᱱᱚᱰᱮ ᱫᱚ ᱪᱮᱫ ᱱᱤᱛᱚᱜ ᱯᱮ ᱠᱷᱚᱡᱚᱜ ᱠᱟᱱᱟ? ᱪᱮᱫ, ᱢᱟᱱᱮ, ᱪᱮᱫ ᱯᱮ ᱫᱟᱹᱵᱤᱭᱮᱫᱼᱟ ᱯᱮ? ᱚᱱᱟ ᱵᱩᱴᱟᱹ ᱥᱟᱺᱦᱤᱡ ᱠᱟᱛᱷᱟ ᱞᱟᱹᱭ ᱵᱤᱱ᱾ ᱟᱞᱮ ᱫᱚ ᱱᱚᱣᱟ ᱞᱮ ᱠᱷᱚᱡᱚᱜ ᱠᱟᱱᱟ, ᱯᱟᱨᱜᱟᱱᱟ ᱯᱚᱱᱰᱤᱛ ᱨᱚᱜᱷᱩᱱᱟᱛᱷ ᱢᱩᱨᱢᱩ ᱛᱩᱯᱩᱱᱟᱹᱭ ᱜᱷᱟᱴ ᱵᱚᱫᱚᱞ ᱛᱮᱫᱚ ᱱᱟᱨᱟᱱ ᱢᱟᱨᱰᱤ ᱛᱩᱯᱩᱱᱟᱹᱭ ᱜᱷᱟᱴ ᱡᱟᱱᱛᱮ ᱧᱩᱛᱩᱢ ᱦᱩᱭᱩᱜ ᱢᱟ ᱢᱮᱱᱛᱮ ᱟᱞᱮ ᱪᱟᱸᱜᱟ ᱥᱮᱢᱞᱮᱫ ᱞᱮ ᱱᱮᱦᱚᱨᱮ ᱠᱟᱱᱟ᱾ ᱪᱟᱸᱜᱟ ᱥᱮᱢᱞᱮᱫ ᱡᱟᱦᱟᱸᱭ ᱴᱷᱟᱹᱣᱠᱟᱹ ᱟᱠᱟᱫᱼᱟ ᱞᱮᱠ ᱨᱮ ᱮᱱᱟᱝ, ᱚᱱᱟ ᱫᱚᱞᱮ ᱮᱢᱚᱜ ᱜᱮᱭᱟ᱾ ᱛᱮᱦᱮᱧ ᱵᱤᱡᱮᱛᱟᱲᱟ ᱪᱟᱸᱜᱟ ᱥᱮᱢᱞᱮᱫ ᱨᱮ ᱦᱮᱸᱥᱮᱞᱰᱤ ᱦᱚᱲ ᱠᱚ ᱦᱮᱡ ᱥᱮᱴᱮᱨ ᱞᱮᱱᱟ᱾ ᱦᱮᱸᱥᱮᱞᱰᱤ ᱦᱚᱲ ᱠᱚ ᱫᱟᱹᱵᱤ ᱟᱠᱟᱫ ᱡᱮ ᱱᱚᱰᱮ ᱡᱮ ᱡᱟᱱᱛᱮ ᱜᱷᱟᱴ ᱫᱚ ᱱᱟᱦᱟᱜ ᱱᱟᱨᱟᱱ ᱢᱟᱨᱰᱤ ᱛᱮᱸᱜᱮᱱ ᱟᱠᱟᱫ, ᱚᱱᱟ ᱤᱫᱤ ᱠᱟᱛᱮ ᱱᱟᱦᱟᱜ ᱟᱠᱚ ᱱᱟᱨᱟᱱ ᱢᱟᱨᱰᱤ ᱧᱩᱛᱩᱢ ᱚᱸᱰᱮ ᱛᱟᱦᱮᱸ ᱫᱚᱨᱠᱟᱨ᱾ ᱟᱫᱚ ᱚᱱᱟ ᱱᱟᱦᱟᱜ ᱵᱟᱹᱱᱩᱜ ᱟᱹᱱᱤᱡ ᱱᱟᱨᱟᱱ ᱢᱟᱨᱰᱤ ᱧᱩᱛᱩᱢ᱾ ᱟᱫᱚ ᱱᱟᱦᱟᱜ ᱪᱟᱸᱜᱟ ᱥᱮᱢᱞᱮᱫ ᱴᱷᱮᱱ ᱛᱮᱦᱮᱧ ᱠᱚ ᱜᱟᱯᱟᱞᱢᱟᱨᱟᱣ ᱠᱚ ᱫᱚᱦᱚ ᱞᱮᱫᱼᱟ, ᱚᱱᱟ ᱜᱮ ᱱᱟᱦᱟᱜ ᱪᱮᱫ ᱠᱚ ᱰᱤᱥᱟᱭᱤᱰ ᱟᱠᱟᱫᱼᱟ, ᱪᱮᱫ ᱵᱤᱪᱟᱹᱨ ᱠᱚ ᱤᱫᱤ ᱟᱠᱟᱫᱼᱟ, ᱚᱱᱟ ᱱᱟᱦᱟᱜ ᱪᱟᱸᱜᱟ ᱥᱮᱢᱞᱮᱫ ᱠᱷᱚᱱ ᱵᱚᱱ ᱟᱸᱡᱚᱢ ᱥᱚᱫᱚᱨᱟ᱾ ᱟᱹᱞᱤᱧᱟᱜ ᱧᱩᱛᱩᱢ ᱫᱚ ᱱᱟᱦᱟᱜ ᱥᱩᱨᱟᱹᱭ ᱢᱩᱨᱢᱩ, ᱟᱹᱛᱩ ᱫᱚ ᱱᱟᱦᱟᱜ ᱫᱟᱢᱵᱮᱲᱟ᱾ ᱛᱚ ᱟᱹᱞᱤᱧ ᱫᱚ ᱱᱟᱦᱟᱜ ᱱᱚᱣᱟ ᱠᱷᱚᱱᱛᱚᱯᱞᱤ ᱨᱤᱱᱤᱡ ᱡᱚᱜᱚ ᱯᱟᱨᱜᱟᱱᱟ ᱠᱟᱱᱟᱞᱤᱧ᱾ ᱛᱚ ᱛᱮᱦᱮᱧᱟᱜ ᱱᱚᱣᱟ ᱦᱮᱸᱥᱮᱞᱰᱤ ᱨᱮᱭᱟᱝ ᱱᱚᱣᱟ ᱛᱩᱯᱩᱱᱟᱹᱭ ᱜᱷᱟᱴ ᱤᱫᱤ ᱠᱟᱛᱮ ᱡᱟᱦᱟᱸ ᱜᱟᱞᱚᱪ ᱛᱟᱦᱮᱸ ᱠᱟᱱᱟ, ᱛᱚ ᱱᱚᱣᱟ ᱜᱟᱞᱚᱪ ᱨᱮ ᱫᱚ ᱠᱟᱛᱷᱟ ᱱᱚᱣᱟ ᱮᱯᱮᱢ ᱪᱟᱯᱟᱞ ᱮᱱᱟ ᱡᱮ ᱛᱩᱯᱩᱱᱟᱹᱭ ᱜᱷᱟᱴ ᱫᱚ ᱢᱟᱱᱮ ᱟᱠᱚ ᱠᱚ ᱢᱮᱱᱮᱫ ᱛᱟᱦᱮᱱ ᱡᱮ ᱱᱟᱨᱟᱱ ᱢᱟᱨᱰᱤᱭᱟᱜ ᱧᱩᱛᱩᱢ ᱛᱟᱦᱮᱱ ᱢᱟ ᱛᱩᱯᱩᱱᱟᱹᱭ ᱜᱷᱟᱴ ᱨᱮᱫᱚ, ᱱᱟᱨᱟᱱ ᱢᱟᱨᱰᱤ ᱛᱩᱯᱩᱱᱟᱹᱭ ᱜᱷᱟᱴ ᱢᱮᱱᱛᱮ ᱧᱩᱛᱩᱢᱚᱜ ᱢᱟ᱾ ᱛᱚ ᱚᱱᱟ ᱞᱮᱠᱟᱛᱮ ᱛᱚ ᱱᱚᱣᱟ ᱢᱟᱲᱟᱝ ᱨᱮ ᱡᱚᱠᱷᱚᱱ ᱟᱵᱚ ᱢᱟᱱᱮ 1982 ᱨᱮ ᱱᱩᱠᱤᱱ ᱯᱚᱱᱰᱤᱛ ᱜᱩᱨᱩ ᱜᱚᱢᱠᱮ ᱛᱟᱹᱠᱤᱱ ᱠᱤᱱ ᱵᱚᱸᱜᱟ ᱛᱟᱞᱟ ᱞᱮᱱᱟ, ᱛᱚ ᱩᱱᱠᱤᱱ ᱡᱚᱠᱷᱚᱱ ᱱᱚᱣᱟ ᱡᱟᱱᱛᱮ ᱜᱷᱟᱴ, ᱛᱩᱯᱩᱱᱟᱹᱭ ᱜᱷᱟᱴ ᱛᱮᱠᱚ ᱥᱮᱴᱮᱨ ᱞᱮᱱᱟ᱾ ᱟᱫᱚ ᱩᱱ ᱡᱚᱦᱚᱜ ᱚᱱᱟ ᱛᱩᱯᱩᱱᱟᱹᱭ ᱜᱷᱟᱴ ᱨᱮ ᱛᱩᱯᱩ ᱠᱟᱛᱮ, ᱛᱚ ᱚᱱᱟ ᱜᱷᱟᱴ ᱫᱚ ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱛᱩᱯᱩᱱᱟᱹᱭ ᱜᱷᱟᱴ ᱢᱮᱱᱛᱮ ᱠᱚ ᱧᱩᱛᱩᱢ ᱟᱠᱟᱫᱼᱟ᱾ ᱟᱨ ᱚᱱᱟ ᱞᱮᱠᱟᱛᱮ ᱱᱤᱛᱚᱜ ᱟᱵᱚ ᱢᱩᱬᱩᱫ ᱛᱟᱞᱢᱟ ᱚᱯᱷᱤᱥ ᱢᱟᱱᱮ ᱨᱟᱭᱨᱚᱝᱯᱩᱨ, ᱛᱚ ᱚᱱᱟ ᱞᱮᱠᱟᱛᱮ ᱚᱱᱟ ᱨᱮᱭᱟᱝ ᱢᱟᱱᱮ ᱞᱟᱦᱟᱛᱮ ᱠᱟᱹᱢᱤ ᱛᱚᱨᱟᱣ ᱞᱮᱠᱟᱛᱮ ᱟᱹᱠᱤᱱ ᱡᱚᱠᱷᱚᱱ ᱱᱚᱝᱠᱟᱱᱟᱜ, ᱦᱮᱸ ᱪᱮ, ᱥᱤᱞ ᱠᱚ ᱮᱢᱟᱱ ᱠᱚ ᱠᱟᱜᱚᱡᱽ ᱯᱚᱛᱨᱚ ᱠᱚ ᱵᱟᱝ ᱤᱭᱟᱹ ᱠᱚ, ᱚᱱᱟ ᱞᱮᱠᱟᱛᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱛᱩᱯᱩᱱᱟᱹᱭ ᱜᱷᱟᱴ ᱢᱮᱱᱛᱮ ᱠᱤᱱ ᱢᱟᱱᱮ ᱧᱩᱛᱩᱢ ᱟᱠᱟᱫᱼᱟ᱾ ᱱᱤᱛᱚᱜ ᱦᱮᱸᱥᱮᱞᱰᱤ ᱦᱚᱲ ᱠᱚ ᱢᱮᱱᱟ ᱡᱮ ᱱᱚᱰᱮ ᱱᱟᱦᱟᱜ ᱠᱚ ᱠᱷᱚᱡᱚᱜ ᱠᱟᱱᱟ ᱠᱚ ᱫᱚ ᱱᱟᱨᱟᱭᱚᱱ ᱢᱟᱨᱰᱤ, ᱟᱫᱚ ᱚᱱᱟ ᱦᱤᱥᱟᱹᱵ ᱛᱮ ᱟᱹᱵᱤᱱ ᱪᱮᱫ ᱵᱤᱱ ᱢᱮᱱᱟ, ᱨᱮᱵᱮᱱ ᱠᱟᱱᱟ ᱪᱮ ᱵᱚᱱ ᱵᱟᱝᱟ ᱱᱟᱦᱟᱜ? ᱛᱚ ᱟᱹᱞᱤᱧ ᱡᱚᱠᱷᱚᱱ ᱱᱚᱝᱠᱟᱭᱮᱱᱟ, ᱱᱚᱣᱟ ᱢᱤᱫᱴᱟᱝ ᱟᱹᱰᱤ ᱢᱟᱨᱟᱝ ᱦᱩᱲᱟᱹᱜ ᱠᱟᱛᱷᱟ, ᱦᱩᱲᱟᱹᱜ ᱠᱚ ᱫᱚᱦᱚ ᱠᱟᱫᱟ᱾ ᱱᱚᱣᱟ ᱫᱚ ᱡᱚᱠᱷᱚᱱ ᱱᱚᱝᱠᱟᱭᱮᱱᱟ, ᱡᱟᱦᱟᱸᱭ ᱱᱩᱭ ᱱᱟᱨᱟᱱ ᱢᱟᱨᱰᱤ ᱛᱩᱯᱩᱱᱟᱹᱭ ᱜᱷᱟᱴᱮ ᱛᱮᱸᱜᱮᱱ ᱞᱮᱜᱼᱟ, ᱛᱚ ᱚᱱᱟ ᱞᱮᱠᱟᱛᱮ ᱦᱩᱱᱟᱹᱝ ᱚᱱᱟ ᱫᱚ ᱱᱟᱨᱟᱱ ᱢᱟᱨᱰᱤ ᱛᱩᱯᱩᱱᱟᱹᱭ ᱜᱷᱟᱴ ᱢᱮᱱᱛᱮ ᱦᱩᱱᱟᱹᱝ ᱧᱩᱢ ᱫᱚᱦᱚ ᱞᱮᱱᱠᱷᱟᱱ ᱟᱹᱰᱤ ᱛᱮᱫ ᱜᱮ ᱱᱟᱯᱟᱭ ᱠᱚᱜᱼᱟ᱾ ᱛᱚ ᱟᱫᱚ ᱡᱟᱦᱟᱸ ᱜᱮ ᱱᱚᱝᱠᱟᱱᱟᱜ ᱛᱟᱞᱟᱨᱮ ᱟᱵᱚ ᱟᱥᱮᱠᱟ ᱨᱤᱱ ᱢᱟᱱᱮ ᱪᱟᱪᱟᱞᱟᱣ ᱠᱚ, ᱛᱚ ᱩᱱᱠᱩ ᱩᱱᱟᱹᱜ ᱵᱟᱝ ᱩᱭᱦᱟᱹᱨ ᱠᱟᱛᱮ ᱛᱮᱦᱮᱧ ᱱᱚᱝᱠᱟᱭᱮᱱᱟ ᱯᱚᱱᱰᱤᱛ ᱨᱚᱜᱷᱩᱱᱟᱛᱷ ᱢᱩᱨᱢᱩ ᱛᱩᱯᱩᱱᱟᱹᱭ ᱜᱷᱟᱴ ᱢᱮᱱᱛᱮ ᱠᱚ ᱧᱩᱢ ᱠᱮᱜᱼᱟ᱾ ᱟᱫᱚ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱡᱮᱦᱮᱛᱩ ᱱᱚᱣᱟ ᱫᱚ ᱦᱩᱱᱟᱹᱝ ᱡᱟᱦᱟᱸᱭ ᱛᱮᱸᱜᱮᱱ ᱞᱮᱜᱼᱟ, ᱛᱚ ᱩᱱᱤᱭᱟᱜ ᱧᱩᱛᱩᱢ ᱞᱮᱠᱟᱛᱮ ᱦᱩᱱᱟᱹᱝ ᱚᱱᱟ ᱦᱚᱸ ᱟᱹᱰᱤ ᱫᱚᱦᱚ ᱞᱮᱱᱠᱷᱟᱱ ᱫᱚ ᱦᱩᱱᱟᱹᱝ ᱟᱹᱰᱤ ᱱᱟᱯᱟᱭ ᱠᱚᱜᱼᱟ᱾ ᱱᱤᱛᱚᱜ ᱚᱱᱟ ᱠᱚ ᱠᱷᱚᱡ ᱩᱛᱟᱹᱨᱚᱜ ᱠᱟᱱᱟ, ᱦᱮᱸᱥᱮᱞᱰᱤ ᱦᱚᱲ ᱠᱚ ᱠᱷᱚᱡᱚᱜ ᱠᱟᱱᱟ ᱡᱮ ᱱᱟᱨᱟᱭᱚᱱ ᱢᱟᱨᱰᱤ ᱜᱮ ᱛᱟᱦᱮᱱ ᱫᱚᱨᱠᱟᱨ᱾ ᱱᱚᱣᱟ ᱞᱮᱠᱷᱟᱱ ᱟᱯᱮ ᱮᱠᱢᱚᱛ ᱪᱮᱫ ᱯᱮ ᱢᱮᱱᱮᱜᱼᱟ? ᱚᱱᱟ ᱯᱮ ᱨᱮᱵᱮᱱ ᱠᱟᱱᱟ ᱪᱮ ᱱᱟᱦᱟᱜ ᱨᱚᱜᱷᱩᱱᱟᱛᱷ ᱜᱮ ᱛᱟᱦᱮᱱᱚᱜ? ᱛᱚ ᱟᱞᱮ ᱡᱚᱠᱷᱚᱱ ᱱᱚᱝᱠᱟᱱᱟᱜ ᱟᱥᱮᱠᱟ, ᱱᱚᱣᱟ ᱟᱵᱚ ᱢᱩᱬᱩᱫ ᱛᱟᱞᱢᱟ ᱚᱯᱷᱤᱥ ᱟᱨ ᱵᱟᱝ ᱱᱚᱣᱟ ᱵᱨᱟᱧᱪ ᱚᱯᱷᱤᱥ, ᱛᱚ ᱱᱚᱣᱟ ᱠᱚᱨᱮᱱᱟᱜ ᱱᱟᱦᱟᱜ ᱜᱟᱞᱚᱪ ᱜᱚᱴᱟ ᱠᱟᱛᱮ, ᱛᱚ ᱚᱱᱟ ᱞᱮᱠᱟᱛᱮ ᱡᱩᱫᱤ ᱧᱩᱛᱩᱢ ᱫᱚ ᱟᱹᱨᱩᱜᱼᱟ, ᱵᱟᱝᱠᱷᱟᱱ ᱵᱟᱝ ᱟᱹᱨᱩᱜᱼᱟ, ᱡᱮ ᱚᱱᱟᱜᱮ ᱛᱟᱦᱮᱱᱟ, ᱚᱱᱟ ᱦᱚᱸ ᱱᱟᱦᱟᱜ ᱚᱱᱟ ᱞᱮᱠᱟᱛᱮ ᱱᱟᱦᱟᱜ ᱡᱮᱦᱮᱛᱩ ᱱᱩᱭ ᱟᱵᱚᱱ ᱢᱩᱬᱩᱫ ᱛᱟᱞᱢᱟ ᱚᱯᱷᱤᱥ ᱱᱟᱦᱟᱜ ᱡᱟᱦᱟᱸ ᱜᱮ ᱱᱟᱦᱟᱜ ᱢᱟᱱᱮ ᱴᱷᱟᱹᱣᱠᱟᱹ ᱟᱵᱚᱱᱟ᱾ ᱧᱩᱛᱩᱢ ᱟᱹᱨᱩ ᱟᱨ ᱡᱟᱹᱥᱛᱤ ᱫᱚ ᱨᱟᱠᱟᱵ ᱠᱟᱱᱟ ᱠᱟᱛᱷᱟ ᱫᱚ᱾ ᱫᱚ ᱧᱩᱛᱩᱢ ᱟᱹᱨᱩ ᱫᱚ ᱱᱟᱦᱟᱜ ᱱᱚᱝᱠᱟᱭᱮᱱᱟ, ᱛᱚ ᱚᱱᱟ ᱫᱚ ᱱᱟᱦᱟᱜ ᱛᱮᱦᱮᱧ ᱵᱟᱝ ᱜᱟᱞᱚᱪ ᱠᱟᱛᱮ ᱥᱟᱱᱟᱢ ᱦᱚᱲ ᱠᱚ ᱡᱩᱫᱤ ᱱᱚᱣᱟ ᱟᱥᱮᱠᱟ ᱨᱤᱱ ᱟᱨ ᱵᱟᱝ ᱢᱟᱹᱡᱷᱤ ᱢᱟᱱᱮ ᱱᱟᱭᱠᱮ ᱠᱚ ᱥᱟᱞᱟᱜ ᱜᱟᱯᱟᱞᱢᱟᱨᱟᱣ ᱠᱟᱛᱮ ᱛᱚᱵᱮ ᱮᱱᱟᱝ ᱜᱮ ᱱᱟᱦᱟᱜ ᱧᱩᱛᱩᱢ ᱟᱹᱨᱩ ᱫᱚ ᱦᱩᱭ ᱫᱟᱲᱮᱭᱟᱜᱼᱟ᱾